ᱛᱮᱦᱮᱧ ᱱᱚᱣᱟ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱥᱟᱯᱲᱟᱣ ᱟᱠᱟᱱ ᱵᱤᱨ ᱥᱟᱹᱦᱤᱫ ᱵᱟᱵᱟ ᱛᱤᱞᱠᱟ ᱢᱩᱨᱢᱩ ᱣᱟᱜ 274ᱣᱤ ᱡᱚᱱᱚᱢ ᱢᱟᱦᱟ ᱨᱮ ᱦᱮᱡ ᱥᱮᱴᱮᱨ ᱟᱠᱟᱱ ᱟᱵᱚᱨᱮᱱ ᱯᱨᱚᱫᱮᱥ ᱚᱫᱷᱭᱚᱠᱥ ᱢᱟᱱᱚᱛᱟᱱ ᱜᱚᱢᱠᱮ ᱫᱮᱣᱱᱟᱨᱟᱭᱚᱱ ᱢᱩᱨᱢᱩ, ᱢᱟᱹᱡᱷᱤ ᱵᱟᱵᱟ ᱢᱟᱱᱚᱛᱟᱱ ᱨᱟᱢᱡᱤᱛ ᱵᱮᱥᱨᱟ, ᱱᱚᱛᱮ ᱵᱳᱠᱟᱨᱳ ᱡᱚᱱ ᱨᱮᱱ ᱭᱩᱣᱟ ᱚᱫᱷᱭᱚᱠᱥ ᱢᱟᱱᱚᱛᱟᱱ ᱜᱚᱢᱠᱮ ᱵᱤᱡᱚᱭ ᱴᱩᱰᱩ, ᱥᱚᱧᱪᱟᱞᱚᱱ ᱠᱚᱨᱛᱟ ᱯᱮᱴᱨᱣᱟᱨ ᱵᱞᱚᱠ ᱵᱤᱰᱤᱳ ᱵᱤᱡᱚᱭ ᱢᱟᱨᱟᱱᱰᱤ, ᱟᱨ ᱱᱚᱛᱮ ᱟᱵᱚᱨᱮᱱ ᱢᱟᱨᱮ ᱡᱩᱡᱷᱟᱹᱨᱩ ᱠᱟᱨᱡᱚᱠᱚᱨᱛᱟ ᱥᱚᱱᱛᱳᱥ ᱥᱚᱨᱮᱱ ᱡᱤ, ᱟᱨ ᱦᱮᱡ ᱥᱮᱴᱮᱨ ᱠᱟᱱ ᱡᱚᱛᱚ ᱵᱚᱭᱦᱟ ᱢᱤᱥᱤ ᱠᱚ ᱤᱧ ᱯᱟᱦᱴᱟ ᱥᱮᱫ ᱠᱷᱚᱱ ᱡᱚᱦᱟᱨ᱾ ᱛᱮᱦᱮᱧ ᱫᱚ ᱱᱩᱭ ᱟᱢᱟᱨ ᱥᱟᱹᱦᱤᱫ ᱵᱟᱵᱟ ᱛᱤᱞᱠᱟᱹ ᱢᱟᱹᱡᱷᱤᱭᱟᱜ ᱡᱚᱱᱚᱢ ᱢᱟᱦᱟ᱾ ᱤᱱᱟᱹᱜ ᱫᱤᱱ ᱢᱟᱲᱟᱝ ᱨᱮ ᱜᱩᱞᱟᱹᱢᱤ ᱵᱟᱭ ᱵᱟᱨᱫᱟᱥ ᱞᱮᱫᱟ, ᱜᱩᱞᱟᱹᱢᱤ ᱵᱟᱭ ᱥᱟᱦᱟᱣ ᱞᱮᱫᱼᱟ, ᱟᱨ ᱤᱝᱨᱮᱡᱽ ᱵᱤᱨᱳᱫᱷ ᱨᱮ ᱠᱨᱟᱱᱛᱤ ᱨᱮᱱᱟᱜ ᱮ ᱟᱦᱣᱟᱱ ᱞᱮᱫᱼᱟ᱾ ᱢᱮᱱᱠᱷᱟᱱ ᱥᱟᱸᱜᱮ ᱦᱚᱲᱟᱜ ᱱᱩᱭᱟᱜ ᱞᱟᱹᱲᱦᱟᱹᱭ ᱨᱮᱫᱚ ᱵᱟᱠᱚ ᱜᱚᱲᱚ ᱞᱮᱱᱟ᱾ ᱮᱠᱞᱟ ᱛᱮᱜᱮ ᱱᱩᱭ ᱫᱚ ᱤᱝᱨᱮᱡᱽ ᱥᱟᱦᱮᱵᱽ ᱮ ᱛᱩᱧ ᱦᱟᱨᱟᱲ ᱠᱟᱛᱮ ᱜᱚᱡ ᱞᱮᱫᱮᱭᱟᱭ᱾ ᱩᱱ ᱨᱮᱫᱚ ᱤᱝᱨᱮᱡᱽ ᱵᱤᱨᱳᱫᱷ ᱨᱮ ᱡᱟᱦᱟᱱᱟᱜ ᱜᱮᱢ ᱠᱟᱹᱢᱤ ᱠᱮᱭᱟ, ᱟᱢ ᱫᱚ ᱢᱨᱤᱛᱛᱩ ᱫᱚᱱᱰ, ᱢᱟᱱᱮ ᱜᱚᱡ ᱢᱮ ᱨᱮᱱᱟᱜ ᱜᱮ ᱥᱟᱡᱟ ᱠᱚ ᱥᱩᱱᱟᱹᱣ ᱠᱮᱭᱟ᱾ ᱛᱚ ᱥᱚᱪᱟᱣ ᱠᱟᱛᱮ ᱧᱮᱞ ᱢᱟ, ᱩᱱᱨᱮ ᱜᱩᱞᱟᱹᱢᱤ ᱵᱟᱠᱚ ᱥᱟᱦᱟᱣ ᱞᱮᱫᱟ᱾ ᱟᱨ ᱱᱩᱭᱟᱜ ᱱᱟᱜᱟᱢ ᱠᱚᱭ ᱥᱠᱩᱞ ᱠᱚᱞᱮᱡᱽ ᱨᱮ ᱯᱟᱲᱦᱟᱣ ᱵᱟᱝᱛᱮ ᱟᱵᱚ ᱫᱚ ᱥᱚᱢᱟᱡᱽ ᱛᱟᱞᱟᱨᱮ ᱠᱟᱹᱢᱤ ᱠᱟᱹᱢᱤ ᱛᱮᱜᱮ ᱵᱚᱱ ᱵᱟᱲᱟᱭ ᱧᱟᱢ ᱟᱠᱟᱫ ᱱᱩᱭᱟᱜ ᱱᱟᱜᱟᱢ᱾ ᱠᱤᱪᱷᱩᱜᱟᱱ ᱥᱟᱱᱛᱟᱲ ᱚᱱᱚᱞᱤᱭᱟᱹ ᱠᱚ ᱚᱞ ᱨᱟᱠᱟᱵ ᱟᱠᱟᱫ ᱛᱟᱭᱟ ᱡᱮ ᱵᱟᱝᱢᱟ ᱱᱩᱭ ᱫᱚ ᱵᱤᱦᱟᱨ ᱯᱚᱱᱚᱛ ᱨᱮᱱᱟᱜ ᱵᱷᱟᱜᱚᱞᱯᱩᱨ ᱡᱤᱞᱟ ᱛᱤᱞᱟᱹᱠᱯᱩᱨ ᱟᱹᱛᱩ ᱨᱮᱱᱮ ᱛᱟᱦᱮᱸ ᱠᱟᱱᱟ᱾ ᱱᱩᱭ ᱫᱚ ᱟᱹᱛᱩ ᱨᱮᱱ ᱢᱟᱹᱡᱷᱤ ᱢᱮᱱᱛᱮ ᱦᱚᱸᱠᱚ ᱵᱟᱪᱷᱟᱣ ᱞᱮᱫᱮᱭᱟ᱾ ᱛᱚ ᱢᱟᱹᱡᱷᱤ ᱦᱩᱭ ᱠᱟᱛᱮ ᱱᱩᱭ ᱫᱚ ᱱᱚᱜᱼᱚᱭ ᱞᱟᱹᱲᱦᱟᱹᱭᱮᱱ ᱛᱟᱵᱚᱱᱟ᱾ ᱱᱟᱜᱟᱢ ᱨᱮ ᱡᱟᱭᱜᱟᱭ ᱵᱮᱱᱟᱣ ᱠᱮᱫᱟ, ᱭᱟ ᱛᱚ ᱡᱮ ᱜᱮ ᱵᱟᱝ ᱩᱱᱤᱭᱟᱜ ᱟᱠᱨᱳᱥ ᱛᱟᱦᱮᱸ ᱠᱟᱱᱟ ᱟᱝᱨᱮᱡᱽ ᱪᱮᱛᱟᱱ ᱨᱮ, ᱥᱟᱨ ᱟᱲᱟᱜ ᱠᱟᱛᱮ ᱟᱭᱟᱜ ᱨᱟᱜᱟᱜ ᱫᱚᱭ ᱡᱷᱟᱲᱟᱣ ᱠᱮᱫᱟ᱾ ᱢᱮᱱᱠᱷᱟᱱ ᱱᱤᱛᱚᱜ ᱦᱚᱸ ᱟᱵᱚᱣᱟᱜ ᱤᱭᱟᱹ ᱫᱚ ᱦᱩᱭᱩᱜ ᱠᱟᱱᱟ, ᱠᱚᱪᱞᱚᱱ, ᱨᱚᱰᱚᱡ ᱠᱚᱪᱞᱚᱱ, ᱚᱛᱛᱟᱪᱟᱨ ᱫᱚ ᱦᱩᱭᱩᱜ ᱠᱟᱱ ᱜᱮᱭᱟ᱾ ᱢᱮᱱᱠᱷᱟᱱ ᱤᱱᱟᱹᱜ ᱥᱟᱸᱜᱮ ᱢᱟᱹᱡᱷᱤ ᱠᱚ ᱦᱮᱱᱟᱜ ᱠᱚ ᱛᱟᱵᱚᱱᱟ, ᱵᱟᱝ ᱫᱚ ᱚᱱᱟ ᱟᱵᱚᱣᱟᱜ ᱦᱚᱠ ᱚᱫᱷᱤᱠᱟᱨ ᱞᱟᱹᱲᱦᱟᱹᱭ ᱨᱮᱠᱚ ᱜᱚᱲᱚᱜ ᱠᱟᱱᱟ, ᱟᱨ ᱵᱟᱝ ᱫᱚ ᱛᱮᱦᱮᱧ ᱞᱮᱠᱟᱱ ᱫᱤᱱ ᱨᱮ ᱵᱟᱵᱟ ᱛᱤᱞᱠᱟᱹ ᱢᱟᱹᱡᱷᱤ ᱧᱩᱛᱩᱢ ᱛᱮ ᱠᱚᱢ ᱥᱮ ᱠᱚᱢ ᱫᱷᱩᱯ ᱵᱟᱹᱛᱤ ᱡᱮᱨᱮᱫ ᱨᱮᱱᱟᱜ ᱥᱮ ᱱᱩᱭᱟᱜ ᱟᱥᱤᱨᱵᱟᱫᱽ ᱦᱟᱛᱟᱣ ᱞᱟᱹᱜᱤᱫ ᱥᱮ ᱱᱩᱭᱟᱜ ᱯᱷᱳᱴᱳ ᱨᱮ ᱜᱚᱰ ᱡᱚᱦᱟᱨ ᱞᱟᱹᱜᱤᱫ ᱦᱚᱸ ᱢᱤᱫ ᱫᱤᱱ ᱢᱤᱫᱴᱮᱱ ᱚᱱᱠᱟ ᱯᱨᱳᱜᱨᱟᱢ ᱵᱟᱠᱚ ᱥᱟᱯᱲᱟᱣᱮᱫᱼᱟ ᱡᱮ ᱛᱮᱦᱮᱧ ᱱᱩᱭᱟᱜ ᱯᱷᱳᱴᱳ ᱨᱮ ᱫᱷᱩᱯ ᱵᱟᱹᱛᱤ ᱡᱮᱨᱮᱫ ᱠᱟᱛᱮ ᱟᱵᱚ ᱟᱥᱤᱨᱵᱟᱫᱽ ᱵᱚᱱ ᱠᱷᱚᱡᱚᱜᱼᱟ, ᱯᱨᱮᱨᱱᱟ ᱵᱚᱱ ᱧᱟᱢᱟ ᱠᱤ ᱥᱚᱢᱟᱡᱽ ᱞᱟᱹᱜᱤᱫ ᱤᱧ ᱦᱚᱸ ᱡᱟᱦᱟᱱᱟᱜ ᱫᱚ ᱠᱩᱪ ᱪᱤᱠᱟᱹᱭ ᱪᱟᱦᱤ᱾ ᱱᱚᱣᱟ ᱜᱮ ᱟᱯᱥᱳᱥ ᱨᱮᱭᱟᱜ ᱠᱟᱛᱷᱟ ᱫᱚ ᱠᱟᱱᱟ᱾ ᱟᱨ ᱱᱟᱜᱟᱢ ᱠᱚᱨᱮ ᱠᱷᱚᱱ ᱵᱟᱲᱟᱭ ᱧᱟᱢ ᱟᱠᱟᱱᱟ ᱡᱮ ᱱᱩᱭᱟᱜ ᱜᱮ ᱱᱚᱝᱠᱟᱱ ᱥᱟᱡᱟ ᱛᱟᱦᱮᱸ ᱠᱟᱱᱟ ᱡᱮ ᱯᱮ ᱫᱷᱟᱣ ᱠᱚ ᱵᱚᱫᱚᱞ ᱞᱮᱫᱟ᱾ ᱯᱟᱦᱞᱟ ᱫᱚᱠᱚ ᱢᱮᱱ ᱠᱮᱫᱟ ᱵᱟᱝ ᱛᱚ ᱥᱟᱫᱚᱢ ᱨᱮ ᱪᱩᱯᱤ ᱨᱮ ᱛᱚᱞ ᱠᱟᱛᱮ ᱱᱩᱭ ᱫᱚᱵᱚᱱ ᱟᱥᱮᱱᱮᱭᱟ᱾ ᱟᱥᱮᱱ ᱠᱮᱫᱮ ᱨᱮᱦᱚᱸ ᱵᱟᱭ ᱜᱚᱡ ᱞᱮᱱᱟ᱾ ᱤᱱᱟᱹ ᱛᱟᱭᱚᱢ ᱠᱚ ᱢᱮᱱ ᱠᱮᱫᱟ ᱵᱟᱝ ᱛᱚ ᱚᱱᱮ ᱛᱤᱞᱠᱟᱹ ᱵᱟᱵᱟ ᱫᱚ ᱫᱷᱚᱨᱚᱢ ᱨᱮᱱᱟᱜ ᱯᱚᱨᱤᱠᱠᱷᱟ ᱠᱚ ᱦᱟᱛᱟᱣ ᱞᱮᱫ ᱛᱟᱭᱟ, ᱩᱱᱨᱮ ᱢᱮᱨᱚᱢ ᱨᱮᱱ ᱢᱮᱲᱦᱮᱫ ᱮ ᱢᱟᱜ ᱛᱚᱯᱟᱜ ᱞᱮᱫᱮᱭᱟ ᱛᱤᱨᱭᱳ ᱛᱮ, ᱚᱱᱟ ᱛᱮᱠᱚ ᱢᱮᱱᱫᱟ ᱟᱨᱮ ᱱᱩᱭ ᱫᱚ ᱫᱷᱚᱨᱚᱢ ᱫᱟᱲᱮ ᱢᱮᱱᱟᱜ ᱛᱟᱭᱟ᱾ ᱚᱱᱟᱛᱮ ᱚᱛ ᱨᱮ ᱡᱟᱵ ᱫᱷᱟᱹᱵᱤᱡ ᱥᱟᱴᱟᱣ ᱮ ᱛᱟᱦᱮᱱᱟ, ᱱᱩᱭ ᱫᱚ ᱵᱟᱭ ᱜᱩᱡᱩᱜᱼᱟ᱾ ᱛᱚ ᱚᱱᱮ ᱠᱚ ᱯᱷᱟᱸᱥᱤ ᱠᱮᱫᱮᱭᱟ᱾ ᱯᱷᱟᱸᱥᱤ ᱠᱟᱛᱮ ᱨᱮᱦᱚᱸ ᱠᱚ ᱧᱮᱞᱮᱫ ᱛᱟᱭᱟ ᱢᱮᱫ ᱫᱚ ᱮᱠᱫᱚᱢ ᱨᱟᱜᱟᱜ ᱜᱮ ᱠᱚᱭᱚᱜ ᱟᱠᱟᱫᱟᱭ᱾ ᱩᱱ ᱨᱮᱫᱚ ᱯᱷᱤᱨ ᱠᱚ ᱜᱩᱞᱤ ᱛᱮᱠᱚ ᱴᱷᱩ ᱠᱮᱫᱮᱭᱟ᱾ ᱛᱚ ᱱᱩᱭ ᱜᱮ ᱚᱱᱠᱟᱱ ᱢᱤᱫᱴᱮᱡ ᱟᱢᱟᱨ ᱥᱟᱹᱦᱤᱫ ᱡᱮ ᱢᱮᱱᱟᱭᱟ, ᱡᱮ ᱤᱱᱟᱹᱜ ᱫᱷᱟᱣ ᱯᱷᱟᱭᱥᱞᱟ ᱠᱚ ᱵᱚᱫᱚᱞ ᱞᱮᱫᱟ ᱱᱩᱭ ᱜᱚᱡᱮ ᱞᱟᱹᱜᱤᱫ᱾ ᱢᱮᱱᱠᱷᱟᱱ ᱟᱵᱚ ᱫᱚ ᱯᱨᱮᱨᱱᱟ ᱦᱟᱛᱟᱣ ᱪᱟᱹᱦᱤ ᱡᱮ ᱩᱱᱠᱩ ᱫᱚ ᱡᱤᱣᱤ ᱟᱞᱟᱭ ᱠᱟᱛᱮ ᱟᱵᱚ ᱡᱤᱣᱤ ᱠᱚ ᱮᱢᱟᱜ ᱵᱚᱱᱟ, ᱵᱟᱧᱪᱟᱣ ᱦᱚᱴᱚ ᱠᱟᱜ ᱵᱚᱱᱟ ᱠᱚ᱾ ᱱᱤᱛᱚᱜ ᱫᱚ ᱞᱟᱹᱲᱦᱟᱹᱭ ᱵᱚᱫᱚᱞ ᱟᱠᱟᱱᱟ, ᱵᱤᱪᱟᱹᱨ ᱨᱮᱭᱟᱜ ᱞᱟᱹᱲᱦᱟᱹᱭ ᱠᱟᱱᱟ, ᱡᱟᱱ ᱥᱚᱝᱜᱚᱴᱷᱚᱱ ᱩᱫᱩᱜ ᱨᱮᱱᱟᱜ ᱞᱟᱹᱲᱦᱟᱹᱭ ᱠᱟᱱᱟ᱾ ᱞᱮᱠᱤᱱ ᱟᱵᱚ ᱱᱚᱣᱟ ᱠᱚᱨᱮ ᱫᱚ ᱨᱩᱪᱤ ᱵᱟᱠᱚ ᱦᱟᱛᱟᱣᱮᱫ ᱛᱟᱵᱚᱱᱟ᱾ ᱱᱚᱣᱟ ᱜᱮ ᱢᱤᱫᱴᱮᱱ ᱟᱯᱥᱳᱥ ᱨᱮᱭᱟᱜ ᱠᱟᱛᱷᱟ ᱫᱚ ᱠᱟᱱᱟ᱾ ᱛᱚ ᱛᱤᱦᱤᱧ ᱠᱷᱚᱱ ᱱᱚᱜᱼᱚᱭ ᱟᱵᱚ ᱥᱮᱸᱜᱮᱞ ᱚᱵᱷᱤᱭᱟᱱ ᱫᱚ ᱢᱟᱨᱮ ᱠᱷᱚᱱ ᱵᱚᱱ ᱠᱟᱹᱢᱤ ᱠᱟᱱ ᱜᱮᱭᱟ, ᱞᱮᱠᱤᱱ ᱛᱤᱦᱤᱧ ᱠᱷᱚᱱ ᱟᱨᱦᱚᱸ ᱵᱚᱱ ᱜᱚᱴᱟᱣ ᱠᱟᱫᱟ ᱡᱮ ᱫᱮᱞᱟ ᱵᱚᱱ ᱢᱟᱹᱡᱷᱤ ᱯᱟᱨᱜᱟᱱᱟ ᱵᱚᱱ ᱮᱵᱷᱮᱱ ᱠᱚᱣᱟ, ᱢᱟᱹᱡᱷᱤ ᱯᱟᱨᱜᱟᱱᱟ ᱵᱚᱱ ᱞᱟᱹᱭ ᱟᱠᱚᱣᱟ, ᱟᱨ ᱟᱵᱚᱣᱟᱜ ᱡᱟᱹᱛᱤ ᱫᱷᱚᱨᱚᱢ ᱦᱟᱥᱟ ᱵᱷᱟᱥᱟ ᱤᱡᱽᱡᱚᱛ ᱟᱵᱟᱫᱤ ᱨᱳᱡᱤ ᱨᱳᱡᱽᱜᱟᱨ ᱵᱚᱱ ᱵᱟᱧᱪᱟᱣᱟ᱾ ᱤᱱᱟᱹ ᱠᱷᱟᱱ ᱵᱚᱱ ᱵᱟᱧᱪᱟᱜᱼᱟ, ᱵᱟᱠᱷᱟᱱ ᱫᱚ ᱢᱤᱫ ᱫᱤᱱ ᱦᱤᱞᱳᱜ ᱫᱚ ᱟᱵᱚ ᱦᱚᱸᱵᱚᱱ ᱟᱫᱚᱜ ᱜᱮᱭᱟ, ᱟᱵᱚᱨᱮᱱ ᱜᱤᱫᱽᱨᱟᱹ ᱦᱚᱸᱵᱚᱱ ᱟᱫ ᱦᱚᱴᱚ ᱠᱟᱠᱚᱣᱟ᱾ ᱟᱨ ᱢᱤᱫ ᱫᱤᱱ ᱦᱤᱞᱳᱜ ᱫᱚ ᱟᱵᱚ ᱫᱚ ᱚᱱᱟ ᱱᱟᱜᱟᱢ ᱯᱩᱛᱷᱤ ᱨᱮᱠᱚ ᱚᱞ ᱨᱟᱠᱟᱵ ᱵᱚᱱᱟ᱾ ᱱᱚᱣᱟ ᱢᱮᱱ ᱠᱟᱛᱮ ᱜᱮ ᱡᱚᱛᱚ ᱠᱚ ᱜᱩᱱᱢᱟᱱ ᱥᱟᱨᱦᱟᱣ, ᱡᱚᱦᱟᱨ᱾ ᱱᱤᱱᱟᱹᱜ ᱜᱮ ᱠᱟᱛᱷᱟ ᱞᱤᱧ ᱞᱟᱹᱭᱟ, ᱩᱱᱤ ᱡᱟᱦᱟᱸ ᱠᱩᱠᱢᱩ ᱛᱟᱦᱮᱸ ᱞᱮᱱᱟ ᱟᱵᱚ ᱵᱟᱠᱷᱨᱟ, ᱪᱟᱦᱮ ᱟᱵᱚᱣᱟᱜ ᱫᱤᱥᱚᱢ ᱵᱟᱠᱷᱨᱟ, ᱩᱱᱤᱭᱟᱜ ᱡᱚᱱᱚᱢ ᱢᱟᱦᱟ ᱨᱮ ᱛᱮᱦᱮᱧ ᱟᱵᱚ ᱥᱚᱝᱠᱚᱞᱯ ᱵᱚ ᱦᱟᱛᱟᱣ ᱢᱟ, ᱠᱟᱥᱟᱢ ᱵᱚ ᱡᱚᱢ ᱢᱟ ᱡᱮ ᱩᱱᱤ ᱡᱟᱦᱟᱸ ᱠᱩᱠᱢᱩ ᱧᱮᱞ ᱞᱮᱜᱼᱟ, ᱚᱱᱟ ᱟᱵᱚ ᱞᱟᱦᱟ ᱥᱮᱫ ᱵᱚ ᱤᱫᱤ ᱢᱟ, ᱯᱩᱨᱟᱹᱣ ᱛᱟᱭ ᱢᱟ᱾ ᱛᱚᱵᱮ ᱮᱱᱟᱝ ᱜᱮ ᱟᱵᱚ ᱫᱚᱵᱚ, ᱟᱵᱚ ᱱᱚᱣᱟ ᱫᱤᱥᱚᱢ ᱨᱮ ᱥᱮ ᱱᱟᱦᱟᱜ ᱡᱩᱜᱽ ᱨᱮᱵᱚ ᱵᱟᱧᱪᱟᱣ ᱛᱟᱦᱮᱱᱟ, ᱟᱨ ᱵᱟᱝᱠᱷᱟᱱ ᱟᱵᱚ ᱫᱚᱵᱚ ᱢᱟᱞᱚᱴᱚᱜ ᱜᱮᱭᱟ᱾ ᱱᱩᱠᱩ ᱠᱚ ᱵᱤᱨ ᱥᱟᱹᱦᱤᱫ ᱡᱟᱦᱟᱸ ᱟᱵᱚ ᱞᱟᱹᱜᱤᱫ ᱠᱚ ᱠᱟᱹᱢᱤ ᱦᱚᱴᱚ ᱠᱟᱜᱼᱟ, ᱩᱱ ᱚᱠᱛᱮ ᱨᱮ ᱱᱩᱠᱩ ᱴᱷᱮᱱ ᱫᱚ ᱵᱟᱝ ᱫᱚ ᱡᱚᱢᱟᱜ, ᱵᱟᱝ ᱫᱚ ᱦᱚᱨᱚᱜ ᱞᱟᱹᱜᱤᱫ ᱟᱸᱜᱟ ᱠᱚ ᱪᱮᱫ ᱡᱟᱹᱛ ᱜᱮ ᱵᱟᱝ ᱠᱩᱲᱟᱹᱜ ᱠᱟᱱ ᱛᱟᱦᱮᱱᱟ᱾ ᱩᱱᱨᱮ ᱱᱩᱠᱩ ᱟᱯᱱᱟᱨ ᱡᱤᱣᱤ ᱟᱞᱟᱭ ᱠᱟᱛᱮ ᱱᱤᱛ ᱱᱟᱜᱟᱢ ᱨᱮᱵᱚ ᱧᱩᱢᱮᱫ ᱠᱚᱣᱟ᱾ ᱟᱨ ᱟᱵᱚᱣᱟᱜ ᱱᱤᱛᱟᱜ ᱡᱩᱜᱽ ᱨᱮᱫᱚ ᱥᱟᱱᱟᱢᱟᱜ ᱠᱩᱲᱟᱹᱜ ᱠᱟᱱ ᱛᱟᱵᱚᱣᱟ, ᱴᱟᱠᱟ ᱯᱚᱭᱥᱟ, ᱚᱞ ᱯᱟᱲᱦᱟᱣ, ᱢᱟᱱᱮ ᱦᱟᱨᱮᱠ ᱥᱚᱝᱥᱟᱫᱷᱚᱱ ᱛᱮ ᱢᱟᱱᱮ ᱯᱚᱨᱤᱯᱩᱨᱱ ᱞᱮᱠᱟᱜᱮ ᱢᱮᱱᱟᱜ ᱵᱚᱣᱟ᱾ ᱮᱱ ᱨᱮᱦᱚᱸ ᱟᱵᱚ ᱱᱤᱛ ᱵᱟᱵᱚ ᱫᱟᱲᱮᱜ ᱠᱟᱱᱟ ᱞᱟᱹᱲᱦᱟᱹᱭ ᱨᱮ᱾ ᱛᱚ ᱱᱚᱣᱟ ᱫᱚ ᱟᱹᱰᱤ ᱫᱩᱨᱵᱷᱟᱜᱽ ᱨᱮᱱᱟᱜ ᱠᱟᱛᱷᱟ ᱠᱟᱱᱟ᱾ ᱛᱚ ᱱᱤᱛ ᱟᱵᱚ ᱡᱚᱱᱚᱢ ᱢᱟᱦᱟ ᱮᱠᱞᱟ ᱢᱟᱱᱟᱣ ᱠᱟᱛᱮ ᱡᱟᱭᱜᱟ ᱡᱟᱭᱜᱟ ᱨᱮᱠᱚ ᱢᱟᱱᱟᱣᱟᱠᱚ, ᱮᱱᱮᱡ ᱟᱠᱚ, ᱚᱱᱠᱟ ᱫᱚ ᱵᱟᱝ᱾ ᱱᱩᱭ ᱡᱟᱦᱟᱸ ᱠᱩᱠᱢᱩ ᱧᱮᱞ ᱞᱮᱜᱼᱟ, ᱚᱱᱟ ᱯᱩᱨᱩᱱ ᱞᱟᱹᱜᱤᱫ ᱟᱵᱚ ᱥᱚᱝᱠᱚᱞᱯᱤᱛ ᱠᱟᱛᱮ ᱠᱟᱹᱢᱤ ᱵᱚ ᱞᱟᱦᱟᱭᱟ, ᱛᱚᱵᱮ ᱜᱮ ᱦᱩᱭ ᱫᱟᱲᱮᱭᱟᱜᱼᱟ ᱱᱚᱣᱟ ᱱᱩᱭᱟᱜ ᱡᱚᱱᱚᱢ ᱢᱟᱦᱟ ᱫᱚ ᱢᱟᱱᱟᱣ ᱮᱠᱞᱟ ᱛᱮᱫᱚ ᱵᱟᱭ ᱜᱟᱱᱚᱜᱼᱟ᱾ ᱛᱚ ᱤᱱᱟᱹᱜ ᱜᱮ ᱟᱹᱞᱤᱧ ᱢᱮᱱᱟ, ᱤᱱᱟᱹᱜ ᱢᱮᱱ ᱠᱟᱛᱮ ᱟᱹᱞᱤᱧᱟᱜ ᱠᱟᱛᱷᱟ ᱞᱤᱧ ᱢᱩᱪᱟᱹᱫ ᱮᱫᱟ᱾ ᱢᱟ ᱡᱚᱛᱚ ᱠᱚ ᱫᱚᱦᱲᱟ ᱛᱮ ᱡᱚᱦᱟᱨ᱾